ᱮᱵᱷᱮᱱ ᱵᱮᱴᱟ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱵᱤᱦᱟᱨ, ᱵᱮᱝᱜᱚᱞ, ᱩᱲᱤᱥᱥᱟ ᱵᱟᱫ ᱠᱟᱛᱮ ᱨᱮᱦᱚᱸ ᱮᱴᱟᱜ ᱯᱚᱱᱚᱛ, ᱡᱟᱦᱟᱸ ᱫᱚ ᱢᱚᱱᱤᱯᱩᱨ ᱨᱮᱱᱟᱜ ᱠᱷᱚᱵᱚᱨ ᱟᱛᱮᱧ ᱥᱮᱴᱮᱨ ᱟᱠᱟᱱᱟ᱾ ᱟᱵᱚ ᱵᱤᱦᱟᱨ, ᱵᱮᱝᱜᱚᱞ, ᱩᱲᱤᱥᱥᱟ ᱨᱮ ᱡᱮᱞᱮᱠᱟ ᱟᱹᱫᱤᱵᱟᱹᱥᱤ ᱟᱨ ᱚ-ᱟᱹᱫᱤᱵᱟᱹᱥᱤ ᱠᱚ ᱤᱫᱤ ᱠᱟᱛᱮ ᱡᱟᱦᱟᱸ ᱱᱚᱜᱼᱚᱭ ᱫᱟᱝᱜᱟ ᱮᱦᱚᱵ ᱟᱠᱟᱱᱟ, ᱚᱱᱠᱟᱜᱮ ᱢᱚᱱᱤᱯᱩᱨ ᱛᱮᱦᱮᱧ ᱫᱚ ᱟᱹᱫᱤᱵᱟᱹᱥᱤ ᱟᱨ ᱚ-ᱟᱹᱫᱤᱵᱟᱹᱥᱤ ᱠᱚ ᱤᱫᱤ ᱠᱟᱛᱮ ᱡᱳᱞᱳᱜ ᱠᱟᱱᱟ᱾ ᱱᱚᱜᱼᱚᱭ ᱵᱚᱱ ᱧᱮᱞ ᱫᱟ ᱢᱚᱱᱤᱯᱩᱨ, ᱡᱟᱦᱟᱸ ᱫᱚ ᱩᱛᱛᱚᱨ ᱯᱩᱨᱵᱚ ᱵᱷᱟᱨᱚᱛ ᱨᱮᱱᱟᱜ ᱢᱤᱫᱴᱮᱱ ᱦᱩᱰᱤᱧ ᱯᱚᱱᱚᱛ᱾ ᱩᱛᱛᱚᱨ ᱨᱮ ᱢᱮᱱᱟᱜᱼᱟ, ᱱᱚᱣᱟ ᱨᱟᱡᱽᱡᱚ ᱨᱮᱱᱟᱜ ᱩᱛᱛᱚᱨ ᱨᱮᱫᱚ ᱢᱮᱱᱟᱜᱼᱟ᱾ ᱱᱚᱣᱟ ᱢᱚᱱᱤᱯᱩᱨ ᱨᱮ ᱯᱮ ᱨᱚᱠᱚᱢ ᱡᱟᱹᱛ ᱢᱮᱱᱟᱜ ᱠᱚᱣᱟ, ᱠᱩᱠᱤ, ᱱᱟᱜᱟ ᱟᱨ ᱢᱚᱭᱛᱷᱤᱞᱤ᱾ ᱠᱩᱠᱤ ᱟᱨ ᱱᱟᱜᱟ ᱫᱚᱠᱚ ᱦᱩᱭᱩᱜ ᱠᱟᱱᱟ ᱱᱚᱰᱮᱱ ᱟᱹᱫᱤᱵᱟᱹᱥᱤ, ᱟᱨ ᱱᱩᱠᱩ ᱡᱟᱦᱟᱸᱭ ᱫᱚ ᱴᱨᱟᱭᱵᱮᱞ ᱢᱮᱱᱛᱮ ᱠᱚ ᱞᱮᱠᱷᱟᱜᱼᱟ᱾ ᱟᱨ ᱚᱱᱟ ᱥᱟᱶᱛᱮ ᱢᱮᱱᱟᱜ ᱠᱚᱣᱟ ᱡᱟᱦᱟᱸᱭ ᱫᱚ ᱢᱚᱭᱛᱷᱤᱞᱤ, ᱡᱟᱦᱟᱸᱭ ᱫᱚ ᱚ-ᱟᱹᱫᱤᱵᱟᱹᱥᱤ, ᱢᱮᱱᱠᱷᱟᱱ ᱱᱩᱠᱩ ᱫᱚ OBC ᱛᱷᱚᱠ ᱨᱮᱱ ᱠᱟᱱᱟ ᱠᱚ᱾ ᱟᱨ ᱛᱮᱦᱮᱧ ᱠᱩᱲᱢᱤ ᱞᱮᱠᱟᱜᱮ ST ᱞᱟᱹᱜᱤᱫ ᱠᱚ, ᱚᱱᱟᱛᱮ ᱢᱚᱭᱛᱷᱤᱞᱤ ᱟᱨ ᱠᱩᱠᱤ ᱱᱟᱜᱟ ᱠᱚ ᱥᱟᱶᱛᱮ ᱟᱹᱰᱤ ᱞᱟᱹᱲᱦᱟᱹᱭ ᱪᱟᱞᱟᱜ ᱠᱟᱱᱟ᱾ ᱠᱩᱠᱤ ᱨᱮᱱ ᱡᱟᱦᱟᱸᱭ ᱱᱮᱛᱨᱤ, ᱠᱩᱠᱤ ᱡᱟᱹᱛᱤ ᱨᱮᱱ, ᱛᱮᱦᱮᱧ ᱱᱚᱜᱼᱚᱭ ᱢᱚᱱᱤᱯᱩᱨ ᱱᱚᱣᱟ ᱡᱟᱹᱛᱤ ᱵᱷᱮᱫ ᱥᱮ ᱡᱟᱹᱛᱤ ᱫᱟᱝᱜᱟ ST ᱛᱷᱚᱠ ᱨᱮ ᱥᱮᱞᱮᱫᱚᱜ ᱞᱟᱹᱜᱤᱫ ᱟᱨᱢᱤ ᱯᱷᱳᱨᱥ ᱠᱚᱠᱚ ᱟᱬᱜᱚ ᱟᱠᱟᱫ ᱠᱚᱣᱟ᱾ ᱟᱨ ᱥᱚᱨᱠᱟᱨ ᱱᱚᱣᱟ ᱦᱚᱸᱭ ᱡᱟᱹᱨᱤ ᱟᱠᱟᱫᱟ, ᱡᱟᱦᱟᱸᱭ ᱜᱮᱠᱚ ᱧᱟᱢ ᱠᱚᱣᱟ, ᱩᱱᱠᱩ ᱜᱮᱠᱚ ᱴᱷᱩ ᱜᱚᱡᱮᱫ ᱠᱚᱣᱟ᱾ ᱛᱮᱦᱮᱧ ᱫᱚ ᱥᱟᱱᱛᱚ ᱡᱟᱦᱟᱸ ᱢᱚᱱᱤᱯᱩᱨ, ᱚᱱᱟ ᱛᱮᱦᱮᱧ ᱚᱥᱟᱱᱛᱚ ᱟᱠᱟᱱᱟ ᱟᱨ ᱡᱳᱞᱳᱜ ᱠᱟᱱᱟ᱾ ᱢᱚᱱᱤᱯᱩᱨ ᱨᱮᱦᱚᱸ ᱛᱮᱦᱮᱧ ᱱᱚᱣᱟ ᱡᱟᱹᱛᱤᱵᱷᱮᱫ ᱥᱮ ᱠᱳᱴᱟ ᱨᱤᱡᱟᱨᱵᱷᱮᱥᱚᱱ ᱠᱷᱟᱹᱛᱤᱨ ᱛᱮ ᱱᱚᱜᱼᱚᱭ ᱧᱮᱞ ᱯᱮ, ᱜᱚᱴᱟ ᱪᱟᱹᱨᱤᱭᱟᱹ ᱠᱚᱬ ᱛᱮᱦᱮᱧ ᱥᱮᱸᱜᱮᱞ ᱡᱳᱞᱳᱜ ᱠᱟᱱᱟ᱾ ᱟᱵᱚ ᱵᱤᱦᱟᱨ, ᱵᱮᱝᱜᱚᱞ, ᱩᱲᱤᱥᱥᱟ ᱨᱮᱦᱚᱸ ᱯᱟᱞᱮᱱ ᱱᱚᱝᱠᱟ ᱦᱩᱭ ᱫᱟᱲᱮᱭᱟᱜᱼᱟ ᱥᱮ ᱪᱮᱫ? ᱥᱟᱱᱟᱢ ᱟᱹᱫᱤᱵᱟᱹᱥᱤ ᱠᱚᱴᱷᱮᱱ ᱱᱚᱣᱟ ᱜᱮ ᱱᱮᱦᱚᱨ, ᱱᱤᱛ ᱠᱷᱚᱱ ᱜᱮ ᱪᱮᱸᱜᱷᱟᱜ ᱛᱟᱵᱚᱱ ᱯᱮ, ᱵᱟᱝᱠᱷᱟᱱ ᱦᱚᱸ ᱟᱵᱚ ᱦᱚᱸ ᱵᱟᱹᱭ ᱵᱟᱹᱭ ᱛᱮᱵᱚᱱ ᱪᱟᱵᱟᱜᱼᱟ᱾ ᱱᱚᱜᱼᱚᱭ ᱥᱚᱨᱠᱟᱨᱟᱜ ᱱᱚᱜᱼᱚᱭ ᱱᱚᱝᱠᱟ ᱱᱤᱛᱚᱜ ᱦᱟᱞᱚᱛ, ᱱᱚᱜᱼᱚᱭ ᱥᱚᱨᱠᱟᱨ ᱱᱤᱛᱚᱜ ᱪᱮᱫ ᱞᱮᱠᱟ ᱪᱤᱠᱟᱹᱭᱮᱫᱟᱭ, ᱱᱚᱣᱟ ᱡᱟᱦᱟᱸ ᱥᱮᱸᱜᱮᱞ ᱡᱳᱞᱳᱜ ᱠᱟᱱᱟ, ᱥᱮᱸᱜᱮᱞ ᱵᱟᱝ ᱤᱬᱤᱡ ᱠᱟᱛᱮ ᱥᱮᱞᱜᱟᱹᱣ ᱨᱮᱱᱟᱜ ᱟᱨᱦᱚᱸᱭ ᱨᱤᱠᱟᱹ ᱟᱠᱟᱫᱟ᱾ ᱧᱮᱞ ᱛᱟᱵᱚᱱ ᱯᱮ ᱯᱳᱭᱞᱳ ᱠᱷᱚᱱᱟᱜ ᱯᱩᱨᱟᱹ ᱢᱩᱪᱟᱹᱫ ᱫᱷᱟᱹᱵᱤᱡ, ᱛᱮᱦᱮᱧ ᱪᱮᱫᱟᱜ ᱢᱚᱱᱤᱯᱩᱨ ᱱᱚᱝᱠᱟ ᱡᱩᱞᱩᱜ ᱠᱟᱱᱟ᱾ ᱡᱩᱞᱩᱜ ᱠᱟᱱ ᱢᱚᱱᱤᱯᱩᱨ ᱤᱫᱤ ᱠᱟᱛᱮ ᱵᱚᱠᱥᱟᱨ ᱢᱮᱨᱤ ᱠᱚᱢ ᱪᱮᱫ ᱮ ᱞᱟᱹᱭ ᱟᱠᱟᱫᱟ, ᱟᱸᱡᱚᱢ ᱯᱮ᱾ अभी ये सिचुएशन, अभी बहुत बुरा हाल हो रहा है, बहुत बुरा फील कर रही हूँ कि सोच भी नहीं पाया ऐसे अचानक कैसे हो रहा है करके। मुझे चाहती हूँ कि हो सकता है तो जल्दी से जल्दी स्टेट गवर्नमेंट और सेंट्रल गवर्नमेंट कुछ करे कि मणिपुर में ये दोबारा, मतलब, ये पीस को, ये सिचुएशन को खत्म होने के लिए ये मैं रिक्वेस्ट कर रही हूँ।